ᱵᱟᱞ ᱢᱟᱡᱽᱨᱟ ᱯᱟᱨᱟᱭᱴᱟ ᱵᱟᱥᱤᱞᱚ ᱵᱟᱨ ᱠᱤ ᱢᱟᱨᱵᱚ ᱥᱮ᱾ ᱛᱚ ᱥᱟᱱᱟᱢ ᱠᱚ ᱡᱚᱦᱟᱨ ᱜᱮ᱾ ᱪᱮᱫ ᱞᱮᱠᱟ ᱢᱮᱱᱟᱜ ᱯᱮ? ᱪᱮᱫ ᱞᱮᱠᱟ ᱡᱚᱛᱚ ᱦᱚᱲ ᱜᱮ ᱱᱟᱯᱟᱭ ᱜᱮ ᱢᱮᱱᱟᱜ ᱯᱮ? ᱤᱧ ᱦᱚᱸ ᱱᱟᱯᱟᱭ ᱜᱮ ᱦᱤᱱᱟᱹᱧᱟ᱾ ᱛᱚ ᱤᱧ ᱯᱮ ᱧᱮᱞ ᱠᱷᱟᱱ ᱚᱲᱟᱜ ᱨᱮᱜᱮ ᱦᱤᱱᱟᱹᱧᱟ, ᱥᱚᱢᱤᱭᱟᱜ ᱚᱲᱟᱜ ᱨᱮᱜᱮ ᱢᱤᱱᱟᱹᱧᱟ ᱱᱤᱛᱚᱜ ᱫᱚ᱾ ᱟᱨ ᱱᱤᱛᱚᱜ ᱟᱞᱮᱭᱟᱜ ᱯᱞᱮᱱᱤᱝ ᱦᱮᱱᱟᱜᱼᱟ, ᱢᱟᱱᱮ ᱫᱟᱬᱟᱱ ᱪᱟᱞᱟᱜ, ᱢᱟᱱᱮ ᱩᱞ ᱞᱮ ᱡᱚᱢ ᱞᱟᱹᱜᱤᱫ, ᱩᱞ ᱥᱤᱯᱤ ᱢᱟᱱᱮ᱾ ᱛᱚ ᱥᱤᱛᱩᱝ ᱫᱟᱭ ᱵᱟᱝ, ᱟᱹᱰᱤ ᱛᱟᱹᱯᱤᱥ ᱮ ᱥᱤᱛᱩᱝ ᱠᱟᱫᱟ ᱱᱚᱜᱼᱚᱭ ᱮᱠᱫᱚᱢ᱾ ᱛᱚ ᱢᱟ ᱧᱮᱞ ᱛᱟᱵᱚᱱ ᱯᱮ ᱞᱟᱦᱟ ᱥᱮᱫ ᱵᱞᱚᱜ, ᱟᱹᱰᱤ ᱢᱚᱡᱟ ᱵᱩᱡᱷᱟᱹᱜᱼᱟ᱾ ᱱᱚᱣᱟ ᱫᱚ ᱞᱟᱭᱤᱯᱷ ᱨᱮ ᱤᱧᱟᱹᱜ ᱯᱷᱟᱥᱴ ᱵᱞᱚᱜ ᱠᱟᱱᱟ ᱤᱭᱩᱴᱩᱵᱽ ᱨᱮᱭᱟᱜ᱾ ᱛᱚ ᱟᱯᱮ ᱠᱚ ᱞᱟᱹᱭ ᱯᱮ ᱪᱮᱫ ᱞᱮᱠᱟ ᱤᱧᱟᱹᱜ ᱵᱞᱚᱜ ᱯᱮ ᱠᱩᱥᱤᱭᱟᱜ ᱠᱟᱱᱟ ᱥᱮ ᱵᱟᱝ᱾ ᱛᱚ ᱱᱚᱜᱼᱚᱭ ᱩᱫᱩᱜ ᱮᱫᱟᱭ ᱢᱤᱫ ᱦᱚᱲ᱾ Like, subscribe. ᱛᱚ ᱟᱯᱮ ᱵᱷᱤᱰᱤᱭᱳ ᱨᱮ ᱛᱟᱦᱮᱱ ᱛᱟᱵᱚᱱ ᱯᱮ, ᱞᱟᱦᱟ ᱥᱮᱫ ᱤᱧ ᱩᱫᱩᱜ ᱯᱮᱭᱟ ᱪᱮᱫ ᱞᱮᱠᱟ ᱞᱮ ᱡᱚᱢᱟᱞᱮ ᱩᱞ ᱥᱮ ᱪᱮᱫ᱾ ᱢᱟ ᱟᱞᱮ ᱱᱤᱛᱚᱜ ᱩᱞ ᱫᱟᱨᱮ ᱞᱮ ᱦᱮᱡ ᱛᱤᱭᱳᱜ ᱠᱮᱫᱟ᱾ ᱱᱤᱛᱚᱜ ᱱᱚᱸᱰᱮ ᱞᱮ ᱡᱚᱢ ᱞᱟᱹᱜᱤᱫ ᱥᱮ ᱵᱟᱝ, ᱢᱟᱱᱮ ᱦᱚᱸᱜᱼᱚ ᱱᱟ ᱛᱮᱭᱟᱨᱤ ᱪᱟᱞᱟᱜ ᱠᱟᱱᱟ᱾ ᱱᱚᱜᱼᱚ ᱱᱟ ᱪᱮᱫ ᱠᱟᱱᱟ? ᱱᱚᱜᱼᱚᱭ ᱱᱚᱣᱟ ᱡᱩᱫᱤ ᱡᱚᱢ ᱠᱟᱛᱮ, ᱡᱚᱢ ᱞᱮᱠᱷᱟᱡ 4 4 8 ᱦᱩᱭ ᱩᱛᱟᱹᱨᱚᱜ ᱛᱟᱢᱟ ᱢᱟᱱᱮ᱾ क्या? ये क्या बक रहे हो मादरचोद? ᱱᱚᱜᱼᱚᱭ ᱵᱷᱤᱲᱟᱹᱣ ᱠᱟᱱᱟ ᱱᱚᱸᱰᱮ ᱢᱟᱫ ᱢᱟᱜ, ᱟᱨ ᱩᱱᱤ ᱫᱚ ᱛᱤᱭᱳᱜ ᱮ ᱵᱷᱤᱲᱟᱹᱣ ᱠᱟᱱᱟ᱾ ᱟᱨ ᱤᱧ ᱠᱚᱭᱚᱜ ᱠᱟᱫᱟ, ᱠᱷᱟᱹᱞᱤ ᱡᱚᱢ ᱥᱮᱫ ᱤᱧ ᱫᱚ, ᱟᱨ ᱱᱩᱠᱩᱧ ᱛᱤᱭᱳᱜ ᱦᱚᱪᱚᱭᱮᱫ ᱠᱚᱣᱟ᱾ ᱟᱨ ᱢᱤᱫᱴᱮᱡ ᱫᱚ ᱧᱩᱨᱦᱟᱹ ᱠᱮᱫᱟ᱾ ᱟᱨ ᱚᱸᱰᱮ ᱧᱮᱞ ᱨᱮ ᱪᱮᱫ ᱴᱷᱟᱹᱵᱩ ᱴᱷᱟᱹᱵᱩ᱾ ये देख गाइस, एक को हम तोड़ लिया है। ᱛᱚ ᱱᱩᱭᱟᱜ ᱮᱠᱥᱯᱤᱨᱤᱭᱮᱱᱥ ᱟᱹᱞᱤᱧᱮ ᱩᱫᱩᱜ ᱞᱤᱧ ᱠᱟᱱᱟ᱾ ᱱᱚᱜᱼᱚᱭ ᱱᱩᱠᱤᱱ ᱯᱩᱨᱟᱹ ᱠᱤᱱ ᱞᱟᱱᱴᱟᱭᱮᱱᱟ ᱟᱨ ᱱᱤᱛᱚᱜ ᱠᱤᱱ ᱫᱮᱡᱚᱜ ᱞᱟᱹᱜᱤᱫ ᱵᱚᱞᱮ᱾ ᱩᱱ ᱧᱮᱞ कौन है ये लोग? कहाँ से आते हैं ये? ᱧᱮᱞ ᱛᱟᱭ ᱢᱮ᱾ ᱛᱚ ᱴᱮᱞᱮᱱᱴ ᱮ ᱩᱫᱩᱜ ᱛᱟᱭ ᱞᱟᱹᱜᱤᱫ ᱱᱩᱭᱟᱜ ᱵᱚᱞᱮ ᱮᱠᱫᱚᱢ ᱤᱱᱟᱹᱜ ᱢᱟᱨᱟᱝ ᱫᱟᱨᱮ ᱧᱮᱞᱚᱜ ᱠᱟᱱᱟ, ᱱᱩᱭ ᱫᱮᱡᱚᱜᱼᱟ᱾ ᱱᱩᱭ ᱢᱟ ᱩᱱᱤ ᱜᱩᱛᱩ ᱛᱷᱟᱠᱟᱣ ᱠᱟᱱᱟ ᱮᱱᱟᱱ ᱠᱷᱚᱡ᱾ ᱟᱨ ᱤᱧ ᱵᱮᱱᱟᱣ ᱛᱷᱟᱠᱟᱣ ᱠᱟᱱᱟ ᱱᱚᱸᱰᱮ᱾ ᱟᱨ ᱱᱤᱛᱚᱜ ᱠᱤᱱ ᱫᱮᱡᱚᱜ ᱠᱟᱱᱟ ᱱᱩᱠᱤᱱ ᱱᱚᱸᱰᱮ᱾ ᱫᱮᱡ ᱮᱱᱟᱭ ᱢᱤᱫ ᱦᱚᱲ, ᱩᱱᱤ ᱯᱟᱹᱨᱤ ᱫᱮᱡ ᱮᱱᱟᱭ ᱩᱱᱤ ᱫᱚ᱾ ᱢᱟ ᱛᱤᱭᱳᱜ ᱞᱟᱹᱜᱤᱫ ᱞᱮ ᱟᱨ ᱥᱤᱯᱤᱭᱟᱞᱮ, ᱡᱚᱢᱟᱞᱮ᱾ ᱠᱷᱟᱱ ᱯᱮ ᱩᱱᱤᱭᱟᱜ ᱫᱚ ᱢᱟᱱᱮ ᱵᱟᱨᱭᱟ ᱵᱟᱨᱭᱟ ᱴᱟᱨᱜᱮᱴ ᱱᱩᱭᱟᱜ ᱫᱚ᱾ ᱵᱷᱤᱰᱤᱭᱳ ᱛᱟᱦᱮᱱ ᱛᱟᱵᱚᱱ ᱯᱮ ᱟᱨ ᱧᱮᱞᱟᱵᱚᱱ, ᱡᱚᱢᱟᱵᱚᱱ᱾ ᱛᱚ ᱜᱟᱭᱤᱥ, ᱱᱤᱛᱚᱜ ᱵᱟᱞᱮ ᱛᱤᱭᱳᱜ ᱥᱟᱹᱛ ᱠᱟᱫᱟ ᱢᱟᱱᱮ᱾ ᱟᱨ ᱪᱮᱫ ᱮᱢ ᱢᱮᱱᱟ, ᱱᱚᱣᱟ ᱫᱚ ᱚᱠᱚᱭᱟᱜ ᱜᱮ, ᱟᱞᱮ ᱠᱚᱨᱮᱱ ᱚᱠᱚᱭᱟᱜ ᱜᱮ ᱵᱟᱝ ᱠᱟᱱᱟ᱾ ᱡᱚᱢ ᱨᱮᱭᱟᱜ ᱪᱟᱞᱟᱜ ᱠᱟᱱᱟ᱾ ᱟᱨ ᱱᱚᱣᱟ ᱵᱚᱦᱚᱜ ᱩᱵ ᱨᱮᱠᱚ ᱧᱩᱨᱦᱩᱧ ᱠᱟᱱᱟ ᱩᱱᱠᱩ᱾ ᱱᱤᱛᱚᱜ ᱤᱥ ᱠᱮᱞᱟ᱾ ᱠᱩᱢᱵᱽᱲᱩ ᱡᱚᱢ ᱨᱮᱭᱟᱜ ᱩᱞ ᱪᱟᱞᱟᱜ ᱠᱟᱱᱟ᱾ ᱱᱚᱣᱟ ᱩᱞ ᱧᱮᱞ ᱯᱮ, ᱱᱚᱝᱠᱟᱱᱟᱜ ᱩᱞ ᱛᱤᱥ ᱯᱮ ᱧᱮᱞ ᱵᱟᱲᱟ ᱟᱠᱟᱫᱟ? ᱱᱚᱜᱼᱚᱭ ᱢᱟᱨᱟᱝ ᱢᱟᱨᱟᱝ ᱜᱮᱭᱟ᱾ ᱜᱤᱫᱽᱨᱟᱹ ᱧᱩᱨᱦᱟᱹ ᱥᱮᱫ ᱮᱢ ᱜᱚᱴᱟ ᱤᱫᱤᱧᱟ ᱥᱮ ᱪᱮᱫ? ᱮᱱᱠᱩ᱾ ᱟᱨ ᱱᱚᱜᱼᱚ ᱱᱚᱸᱰᱮ ᱢᱤᱫᱴᱮᱡ ᱡᱤᱱᱤᱥ ᱤᱧ ᱧᱮᱞ ᱦᱚᱪᱚᱭᱮᱫ ᱯᱮᱭᱟ᱾ ᱱᱚᱜᱼᱚᱭ ᱟᱢ ᱡᱚᱢ ᱞᱮᱠᱷᱟᱡ ᱪᱟᱨ ᱪᱟᱨ ᱟᱴ ᱩᱛᱟᱹᱨᱚᱜ ᱛᱟᱢᱟ, ᱟᱴ ᱠᱮ ᱯᱷᱟᱴ ᱦᱚ ᱡᱟᱭᱮᱜᱟ᱾ ᱯᱮᱱ ᱦᱚᱨᱚᱜ ᱫᱟᱭ, ᱛᱩᱫ ᱫᱟᱭ ᱮᱲᱮ ᱜᱤᱫᱽᱨᱟᱹ᱾ ᱟᱨ ᱤᱧ ᱢᱟᱱᱮ ᱤᱧ ᱵᱷᱤᱰᱤᱭᱳ ᱵᱮᱱᱟᱣ ᱛᱤᱧ ᱛᱷᱟᱠᱟᱣ ᱟᱠᱟᱱᱟ᱾ ᱡᱚᱢ ᱥᱮ ᱤᱧ ᱫᱚ ᱡᱚᱢ, ᱡᱚᱢ᱾ ᱢᱟ ᱵᱷᱤᱰᱤᱭᱳ ᱨᱮ ᱛᱟᱦᱮᱱ ᱯᱮ, ᱟᱹᱰᱤ ᱢᱚᱡᱟ ᱵᱩᱡᱷᱟᱹᱜᱼᱟ ᱱᱚᱣᱟ᱾ ᱛᱚ ᱤᱱᱟᱹᱜ ᱰᱷᱮᱨ ᱩᱞ ᱠᱤᱱ ᱛᱤᱭᱳᱜ ᱠᱮᱫᱟ ᱡᱮ ᱡᱚᱢ ᱜᱮᱢ ᱡᱚᱢ ᱵᱤᱜ ᱞᱮᱠᱟᱢ ᱡᱚᱢᱟ ᱥᱮ ᱪᱮᱫ? ᱱᱚᱜᱼᱚᱭ ᱤᱱᱟᱹᱜ ᱰᱷᱮᱨ ᱩᱞ ᱛᱤᱭᱳᱜ ᱫᱚᱠᱤᱱ ᱛᱤᱭᱳᱜ ᱫᱚᱠᱤᱱ ᱞᱟᱜᱼᱟ᱾ ᱱᱚᱣᱟ ᱨᱮ ᱩᱞ ᱯᱮ ᱛᱤᱱᱟᱹᱜ, ᱵᱟᱨᱭᱟ ᱜᱮ ᱢᱤᱫ ᱟᱫᱷᱟ ᱠᱮᱡᱤ ᱜᱟᱱ ᱦᱩᱭᱩᱜᱼᱟ᱾ 1 ᱠᱮᱡᱤ᱾ ᱩᱱᱟᱹᱜ ᱢᱟᱨᱟᱝ ᱢᱟᱨᱟᱝ ᱩᱞ ᱧᱮᱞ ᱠᱷᱟᱱ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱛᱚ ᱟᱞᱮ ᱪᱟᱞᱟᱜ ᱞᱮ ᱵᱷᱤᱲᱟᱹᱣ ᱠᱟᱱᱟ, ᱵᱮᱥ ᱧᱚᱜ ᱡᱟᱭᱜᱟ ᱞᱮ ᱧᱮᱞ ᱮᱫᱟ, ᱢᱟᱱᱮ ᱠᱚ ᱪᱟᱞᱟᱜ ᱠᱟᱱᱟ ᱟᱨ ᱤᱧ ᱦᱚᱧ ᱪᱟᱞᱟᱜ ᱠᱟᱱᱟ ᱛᱟᱭᱚᱢ ᱛᱟᱭᱚᱢ ᱛᱮ᱾ ᱤᱧ ᱥᱟᱵ ᱠᱟᱫᱟ ᱢᱟᱹᱨᱤᱪ, ᱩᱱᱠᱩ ᱦᱚᱲ ᱦᱚᱸᱠᱚ ᱥᱟᱵ ᱨᱟᱠᱟᱵ ᱮᱱᱟ ᱚᱸᱰᱮ᱾ ᱢᱚᱡᱽ ᱧᱚᱜ ᱡᱟᱭᱜᱟ ᱞᱮ ᱧᱟᱢᱟ, ᱚᱸᱰᱮ ᱫᱩᱲᱩᱵ ᱠᱟᱛᱮ ᱵᱮᱥ ᱛᱮᱞᱮ ᱢᱟᱨᱟᱣᱟ᱾ ᱟᱨ ᱚᱲᱟᱜ ᱪᱟᱞᱟᱜ ᱟᱨᱦᱚᱸ ᱛᱟᱨᱮ ᱦᱮᱱᱟᱜᱼᱟ ᱮᱴᱟᱜ ᱮᱴᱟᱜ᱾ ᱟᱯᱮ ᱵᱷᱤᱰᱤᱭᱳ ᱛᱟᱦᱮᱱ ᱯᱮ, ᱧᱮᱞ ᱛᱟᱵᱚᱱ ᱯᱮ ᱞᱟᱦᱟ ᱥᱮᱫ᱾ ᱢᱟᱱᱮ ᱤᱱᱟᱹᱜ ᱠᱚᱱᱯᱷᱤᱰᱮᱱᱥ ᱵᱟᱹᱧ ᱟᱹᱭᱠᱟᱹᱣ ᱮᱫᱟ, ᱤᱧᱦᱚᱸ ᱯᱷᱟᱥᱴ ᱴᱟᱭᱤᱢ ᱵᱞᱚᱜ ᱠᱟᱱ ᱛᱤᱧᱟᱹ ᱛᱚ᱾ ᱛᱚ ᱟᱫᱚ ᱥᱟᱯᱳᱨᱴᱤᱧ ᱯᱮ ᱤᱧᱦᱚᱸ, ᱡᱟᱛᱮ ᱞᱟᱦᱟ ᱥᱮᱫ ᱤᱧ ᱵᱟᱲᱦᱟᱜ ᱢᱟ᱾ ᱪᱮᱫᱟᱜ ᱥᱮ ᱱᱮᱛᱟᱨ ᱠᱚ ᱡᱟᱦᱟᱸᱭ ᱠᱟᱹᱴᱤᱡ ᱠᱨᱤᱭᱮᱴᱟᱨ ᱥᱟᱯᱳᱨᱴ ᱜᱮ ᱵᱟᱠᱚ ᱥᱟᱯᱳᱨᱴ ᱠᱚ ᱠᱟᱱᱟ᱾ ᱛᱚ ᱵᱷᱤᱭᱩᱥ ᱠᱚ ᱧᱮᱞ ᱮᱫᱟ, ᱞᱟᱭᱤᱠ ᱠᱚ ᱧᱮᱞ ᱮᱫᱟ, ᱞᱟᱭᱤᱠ ᱧᱮᱞ ᱛᱮᱜᱮ ᱩᱱᱠᱩ ᱠᱚ ᱥᱟᱯᱳᱨᱴ ᱠᱚ ᱠᱟᱱᱟ᱾ ᱛᱚ ᱤᱧ ᱦᱚᱸ ᱥᱟᱯᱳᱨᱴᱤᱧ ᱯᱮ᱾ ᱛᱚ ᱟᱞᱮ ᱡᱟᱭᱜᱟ ᱞᱮ ᱦᱮᱡ ᱠᱟᱫᱟ ᱚᱸᱰᱮ, ᱱᱚᱸᱰᱮ ᱱᱤᱛᱚᱜ ᱞᱮ ᱫᱩᱲᱩᱵ ᱠᱚᱜᱼᱟ᱾ ᱚᱸᱰᱮ ᱯᱩᱨᱟᱹᱧ ᱵᱷᱤᱲᱟᱹᱣ ᱠᱟᱱᱟ ᱥᱟᱞᱟ ᱱᱤᱛᱚᱜ᱾ ᱵᱷᱤᱲᱟᱹᱣ ᱠᱟᱱᱟᱞᱮ, ᱩᱱᱠᱩ ᱵᱟᱭᱟᱨ ᱠᱚ ᱚᱸᱰᱮ ᱠᱚ ᱫᱩᱲᱩᱵ ᱵᱟᱲᱟ ᱟᱠᱟᱱᱟ, ᱟᱹᱰᱤ ᱠᱟᱹᱢᱤ ᱥᱚᱢᱚᱭ ᱵᱟᱹᱱᱩᱜ ᱛᱟᱠᱚᱣᱟ᱾ ᱟᱪᱪᱷᱟ, ᱚᱱᱟ ᱤᱭᱟᱹ ᱩᱞ ᱠᱷᱚᱡ ᱰᱷᱮᱨ ᱢᱟ ᱦᱟᱱᱛᱮ ᱢᱮ, ᱩᱞ ᱠᱷᱚᱡ ᱰᱷᱮᱨ ᱪᱚᱠᱞᱟᱜ ᱧᱮᱞᱚᱜ ᱠᱟᱱᱟ ᱡᱟᱹᱥᱛᱤ ᱱᱚᱸᱰᱮ᱾ ᱪᱚᱠᱞᱟᱜ ᱤᱱᱟᱹᱜ ᱰᱷᱮᱨ, ᱱᱚᱜᱼᱚᱭ ᱩᱞ ᱠᱷᱚᱡ ᱡᱟᱹᱥᱛᱤ ᱢᱟ ᱪᱚᱠᱞᱟᱜ ᱜᱮ᱾ ᱟᱢᱮᱢ ᱡᱚᱢᱟ ᱪᱮᱫ? ᱟᱨ ᱱᱚᱝᱠᱟ ᱡᱚᱡᱚᱣᱟ ᱚᱱᱟ ᱩᱞ᱾ ᱥᱟᱞᱟᱭ ᱵᱷᱤᱲᱟᱹᱣ ᱠᱟᱱᱟ ᱱᱚᱸᱰᱮ, ᱦᱚᱭᱚᱭ ᱫᱟᱭ᱾ ᱵᱷᱟᱞᱮ ᱜᱮ ᱪᱮᱫ ᱞᱮᱠᱟ ᱡᱚᱡᱚᱜᱼᱟ ᱫᱟᱨᱮ᱾ ᱪᱮᱫ ᱡᱚᱜᱼᱟ? ᱵᱟᱯᱮ ᱡᱚᱢ ᱪᱟᱵᱟ ᱠᱮᱫᱟ, ᱰᱟᱭᱨᱮᱠᱴ ᱪᱟᱯᱟᱜ ᱜᱤᱰᱤ᱾ ᱡᱚᱢᱟᱭᱟ᱾ ᱩᱱᱤ ᱵᱚᱱ ᱡᱚᱢ᱾ ᱡᱚᱢ ᱦᱚᱪᱚᱭᱮᱭᱟ, ᱱᱩᱭ ᱛᱟᱭᱚᱢ ᱞᱮ ᱡᱚᱢ ᱫᱟᱲᱮᱭᱟᱜᱼᱟ᱾ ᱟᱨ ᱢᱤᱰᱤᱞ ᱯᱷᱤᱝᱜᱟᱨ ᱫᱮᱠᱷᱟᱭ ᱥᱩᱫᱷᱩ᱾ সিদিনা সি কান্দি দিছিল বা। ᱱᱟᱱ ᱫᱟᱢᱟ᱾ ᱩᱞ ᱤᱱᱟᱹᱜ ᱟᱨ ᱪᱚᱠᱞᱟᱜ ᱧᱮᱞ ᱯᱮ᱾ ᱛᱤᱱᱟᱹᱜ ᱫᱷᱟᱯᱟᱜ᱾ এই যে, বাকি বাঁচিল, এবার মাজৰ পৰা এটা বাঁচিল, এবাৰ কি মাৰিব সে। ᱱᱤᱛᱚᱜ ᱦᱚᱭᱚ ᱥᱟᱹᱛ, ᱥᱟᱞᱟ ᱥᱟᱹᱛ ᱟᱨ ᱪᱮᱫ ᱥᱟᱹᱛ ᱠᱟᱛᱮ ᱱᱚᱜᱼᱚᱭ ᱨᱮᱰᱤᱭᱮᱱᱟ᱾ ᱱᱤᱛᱚᱜ ᱵᱩᱞᱩᱝ ᱢᱟᱹᱨᱤᱪ ᱞᱟᱜᱟᱣ ᱵᱟᱹᱠᱤ ᱦᱮᱱᱟᱜᱼᱟ᱾ ᱠᱚᱫ ᱵᱟᱞᱚᱨ ᱫᱚ ᱵᱩᱞᱩᱝ ᱢᱟᱹᱨᱤᱪ ᱞᱟᱜᱟᱣ ᱵᱟᱹᱠᱤ ᱦᱮᱱᱟᱜᱼᱟ᱾ ᱚᱸᱰᱮ ᱵᱩᱞᱩᱝ ᱢᱟ ᱭᱟ ᱞᱟᱜᱟᱣ ᱯᱮ ᱢᱟ᱾ ᱤᱧ ᱠᱚ ᱜᱮᱫ ᱦᱚᱪᱚ ᱠᱚ, ᱛᱤ ᱠᱚᱧ ᱜᱮᱫ ᱠᱟᱱᱟ ᱚᱸᱰᱮ, ᱵᱩᱡᱷᱟᱹᱣ? ᱱᱚᱜᱼᱚᱭ ᱪᱮᱫ ᱞᱮᱠᱟ ᱤᱭᱟᱹ ᱪᱟᱵᱟᱣ ᱠᱟᱱᱟ᱾ ᱯᱩᱨᱟᱹ᱾ ᱚᱱᱟ ᱵᱩᱞᱩᱝ ᱢᱟ ᱞᱟᱜᱟᱣ ᱫᱤᱥᱤ ᱵᱟ᱾ ᱛᱚ ᱡᱚᱢ ᱦᱩᱭᱩᱜᱼᱟ, ᱢᱟᱡᱷᱮ ᱛᱮ ᱟᱯᱮ ᱧᱮᱞ ᱯᱮ ᱪᱮᱫ ᱞᱮᱠᱟ ᱢᱟᱭᱟ ᱵᱩᱡᱷᱟᱹᱜ ᱠᱟᱱᱟ᱾ ᱦᱳᱭ᱾ ᱭᱟ, ᱭᱟ᱾ ᱰᱟᱝᱨᱟ ᱞᱮᱠᱟ ᱡᱚᱢ ᱦᱮᱱᱟᱜᱼᱟ, ᱱᱚᱜᱼᱚᱭ ᱠᱚᱢ ᱰᱷᱮᱨ ᱩᱞᱤᱭᱟ᱾ दिखाई देना, दिखाई, जला, जला दिखाई देना, गाइस, जला दिखाई देना। जला देख ले, गाइस। প্লেট দিয়ে কেন? হ্যাঁ, ও, একটু দিয়ে টার্গেট করে। ও ᱵᱷᱟᱭ, ᱱᱤᱛᱚᱜ ᱚᱠᱚᱭ ᱡᱚᱢᱟ ᱩᱱᱤᱭᱟᱜ ᱫᱚ ᱜᱟᱯᱟ ᱥᱮᱛᱟᱜ ᱵᱩᱡᱷᱟᱹᱣ ᱛᱟᱭ ᱯᱮ ᱪᱮᱫ ᱦᱩᱭᱩᱜᱼᱟ ᱱᱚᱣᱟ᱾ ᱵᱟᱝ, ᱱᱤᱛᱚᱜ ᱜᱮ᱾ ᱱᱤᱛᱚᱜ? ᱛᱷᱚᱲᱟ ᱛᱟᱭᱱᱚᱢ ᱧᱚᱜ, 1 ᱜᱷᱚᱱᱴᱟ ᱵᱟᱫ᱾ ᱱᱚᱣᱟ ᱡᱚᱢ ᱠᱟᱛᱮ ᱫᱟᱜ ᱧᱩᱭ ᱯᱮ, ᱫᱟᱜ, ᱨᱮᱭᱟᱲ ᱫᱟᱜ ᱮᱠᱫᱚᱢ᱾ ᱪᱮᱫ ᱞᱮᱠᱟ ᱡᱚᱢ ᱛᱮ ᱩᱞᱤ ᱫᱟᱜ ᱠᱚ ᱡᱚᱨᱚᱜ ᱠᱟᱱᱟ᱾ ᱧᱮᱞ ᱛᱮ ᱡᱚᱢ ᱛᱚ ᱵᱟᱝ᱾ ᱢᱟᱡᱟ᱾ ᱩᱱᱤ ᱫᱚ ᱪᱮᱫ ᱞᱟᱜᱟᱣ ᱠᱷᱟᱹᱞᱤ ᱡᱩᱲᱩᱥ ᱵᱚᱞ ᱟᱹᱜᱩ ᱠᱮᱫᱮ ᱡᱚᱢ ᱥᱮᱫ ᱠᱷᱟᱹᱞᱤ᱾ ᱦᱮᱸ ᱵᱟᱝ᱾ ᱩᱱᱤ ᱯᱩᱨᱟᱹ ᱢᱤᱞᱟᱹᱣᱮᱫ ᱛᱟᱞᱮᱭᱟ ᱱᱚᱰᱮ ᱱᱤᱛᱚᱜ᱾ ᱴᱮᱥᱴ ᱞᱟᱜᱟᱭ ᱫᱟᱭ᱾ পাবলিক কি ক'ব বাল আমাক চোন কওঁ। মোক এটা টেষ্ট দেখাই দি, এই, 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 এই। ᱵᱟᱞ, ᱴᱮᱸᱜᱟ ᱵᱟᱞ, ᱦᱮᱸ᱾ ᱮ, ᱵᱩᱞᱩᱝ ᱞᱟᱜᱟᱜ ᱢᱮ, ᱛᱚ ᱵᱩᱞᱩᱝ᱾ ᱵᱩᱞᱩᱝ ᱪᱟᱵᱟᱭᱮᱱᱟ, ᱵᱩᱞᱩᱝ᱾ ᱦᱮᱸ? ইমান লগাইছে আৰু কিমান লগাব? ᱵᱩᱞᱩᱝ ᱠᱚᱢ ᱦᱚᱭ ᱜᱮᱞ ᱵᱟᱝ᱾ ᱵᱩᱞᱩᱝ ᱠᱚᱢ ᱱᱟ, ᱢᱟᱹᱨᱤᱪ ᱠᱚᱢ ᱱᱟ, ᱪᱮᱫ ᱜᱮ ᱵᱟᱝ᱾ ᱛᱤ ᱨᱮ ᱞᱟᱜᱟᱣ ᱢᱟᱹᱨᱤᱪ ᱞᱟᱜᱟᱣ᱾ ᱯᱟᱛᱟ ᱱᱟ ᱱᱩᱭ ᱡᱚᱡᱚ ᱩᱞ᱾ ᱯᱟᱛᱞᱟ ᱞᱮ ᱨᱟᱦᱮᱱᱟ᱾ ᱱᱩᱭ ᱵᱷᱤᱲᱟᱹᱣ ᱫᱟ ᱱᱩᱭ᱾ ᱦᱮᱸ ᱥᱮ᱾ ᱞᱟᱜᱟᱣ᱾ ᱞᱟᱜᱟᱭ ᱫᱤᱥᱤ, ᱵᱟ, ᱱᱤᱛᱚᱜ ᱟᱨ ᱢᱤᱫ ᱜᱷᱟᱹᱲᱤ᱾ ᱡᱟᱹᱥᱛᱤ ᱵᱟᱝ, 5 ᱢᱤᱱᱤᱴ᱾ ᱛᱟᱭᱚᱢ ᱱᱩᱭ ᱛᱤ ᱵᱩᱡᱷᱟᱹᱣᱟ ᱱᱩᱭ ᱦᱟᱸᱜ᱾ ᱟᱢ ᱢᱟ ᱵᱤᱥᱯᱤᱭᱟ᱾ ᱢᱟ ᱞᱟᱹᱭ ᱥᱮ, ᱱᱩᱭ ᱠᱚᱸᱜ ᱜᱤᱫᱽᱨᱟᱹ, ᱱᱩᱭ ᱥᱯᱤᱰ ᱨᱮ ᱵᱮᱰᱮ ᱥᱯᱤᱰ ᱟᱭ᱾ ᱟᱢᱟᱜ ᱦᱚᱸ ᱢᱮᱱᱟᱜᱼᱟ, ᱟᱢᱟᱜ ᱦᱚᱸ ᱢᱮᱱᱟᱜᱼᱟ᱾ ᱱᱩᱭ ᱠᱟᱛᱷᱟ᱾ ᱢᱟᱱᱮ, ᱱᱤᱛᱚᱜ ᱵᱤᱱᱫᱟᱥ ᱡᱚᱢ ᱟᱞᱮ ᱟᱨ ᱤᱭᱟᱹ, ᱢᱟ ᱟᱯᱮ ᱤᱱᱡᱚᱭ ᱯᱮ᱾ ᱥᱤᱱᱮᱢᱮᱴᱤᱠ ᱞᱩᱠ ᱦᱟᱛᱟᱣ ᱯᱮ ᱟᱯᱮ᱾